ᱥᱟᱱᱛᱟᱲᱤ ᱥᱴᱟᱰᱤ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱢᱟᱱᱚᱛ ᱡᱚᱦᱟᱨ᱾ ᱟᱥᱚᱜ ᱠᱟᱹᱱᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱞᱮ ᱦᱚᱸ ᱱᱟᱯᱟᱭ ᱜᱮᱭᱟᱞᱮ᱾ ᱜᱩᱨᱩ ᱜᱚᱢᱠᱮ ᱞᱟᱠᱪᱟᱨ ᱥᱮᱨᱮᱧ ᱯᱩᱛᱷᱤ ᱨᱮ ᱚᱞ ᱨᱟᱠᱟᱵ ᱟᱠᱟᱫᱟ, ᱟᱵᱚ ᱥᱟᱱᱛᱟᱲ ᱦᱚᱲ ᱦᱚᱯᱚᱱ ᱠᱚᱫᱚ ᱥᱤᱧᱚᱛ ᱫᱤᱥᱚᱢ ᱨᱮᱱᱟᱜ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱱᱚᱣᱟ ᱢᱚᱬᱮ ᱜᱚᱴᱟᱝ ᱯᱚᱱᱚᱛ ᱨᱮ ᱡᱟᱹᱥᱛᱤ ᱠᱟᱨᱛᱮ ᱜᱤᱨᱟᱹᱵᱟᱥ ᱠᱟᱛᱮ ᱢᱮᱱᱟᱜ ᱵᱚᱱᱟ᱾ ᱱᱚᱣᱟ ᱠᱚ ᱯᱚᱱᱚᱛ ᱵᱮᱜᱚᱨ ᱥᱤᱧᱚᱛ ᱫᱤᱥᱚᱢ ᱨᱮᱭᱟᱜ ᱟᱨᱦᱚᱸ ᱮᱴᱟᱜ ᱮᱴᱟᱜ ᱯᱚᱱᱚᱛ ᱠᱚᱨᱮ ᱦᱚᱸ ᱱᱟᱥᱮ ᱡᱟᱹᱥᱛᱤ ᱚᱲᱟᱜ ᱫᱩᱣᱟᱹᱨ ᱠᱟᱛᱮ ᱫᱚ ᱢᱮᱱᱟᱜ ᱵᱚᱱᱟ᱾ ᱟᱹᱰᱤ ᱥᱮᱫᱟᱭ ᱠᱷᱚᱱ ᱜᱮ ᱵᱷᱮᱜᱟᱨ ᱵᱷᱮᱜᱟᱨ ᱯᱚᱱᱚᱛ ᱨᱮ ᱛᱟᱦᱮᱸ ᱠᱟᱛᱮ ᱨᱮᱦᱚᱸ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ ᱮᱢᱟᱱ ᱠᱚᱨᱮ ᱫᱚ ᱟᱹᱰᱤ ᱩᱛᱟᱹᱨ ᱜᱮᱵᱚᱱ ᱢᱤᱫ ᱜᱮᱭᱟ᱾ ᱚᱱᱠᱟ ᱞᱮᱠᱟᱛᱮ ᱫᱤᱥᱚᱢ ᱡᱟᱠᱟᱛ ᱨᱮᱱ ᱦᱚᱲ ᱠᱚ ᱴᱷᱮᱱ ᱥᱟᱱᱛᱟᱲ ᱞᱮᱠᱟᱛᱮ ᱵᱚᱱ ᱩᱨᱩᱢᱚᱜ ᱠᱟᱱᱟ᱾ ᱥᱤᱧᱚᱛ ᱫᱤᱥᱚᱢ ᱨᱮᱭᱟᱜ ᱱᱚᱣᱟ ᱵᱷᱮᱜᱟᱨ ᱵᱷᱮᱜᱟᱨ ᱯᱚᱱᱚᱛ ᱨᱮ ᱜᱤᱨᱟᱹᱵᱟᱥ ᱠᱟᱛᱮ ᱢᱮᱱᱟᱜ ᱟᱠᱟᱫ ᱵᱚᱱ ᱟᱵᱚ ᱟᱭᱢᱟ ᱥᱟᱱᱛᱟᱲ ᱦᱚᱲ ᱦᱚᱯᱚᱱ ᱠᱚᱜᱮ ᱟᱭᱳ ᱟᱲᱟᱝ ᱥᱟᱱᱛᱟᱲᱤ ᱯᱟᱹᱨᱥᱤ ᱨᱮᱭᱟᱜ ᱚᱞ ᱟᱠᱷᱚᱨ ᱚᱞᱪᱤᱠᱤ ᱵᱟᱝᱵᱚᱱ ᱵᱟᱰᱟᱭᱟ᱾ ᱜᱩᱨᱩ ᱜᱚᱢᱠᱮ ᱞᱟᱠᱪᱟᱨ ᱥᱮᱨᱮᱧ ᱯᱩᱛᱷᱤ ᱨᱮᱭ ᱢᱮᱱ ᱟᱠᱟᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱪᱮᱫᱟᱜ ᱥᱮ ᱚᱞ, ᱨᱚᱲ ᱟᱨ ᱫᱷᱚᱨᱚᱢ ᱵᱮᱜᱚᱨ ᱡᱟᱦᱟᱱ ᱡᱟᱹᱛᱤ ᱜᱮ ᱡᱟᱹᱛᱤ ᱞᱮᱠᱟᱛᱮ ᱫᱷᱟᱹᱨᱛᱤ ᱨᱮᱱ ᱦᱚᱲ ᱠᱚ ᱛᱟᱞᱟᱨᱮ ᱡᱤᱭᱟᱹᱲ ᱵᱟᱭ ᱛᱟᱦᱮᱸ ᱠᱚᱜᱼᱟ᱾ ᱚᱱᱟᱛᱮ ᱚᱞ, ᱨᱚᱲ, ᱡᱟᱹᱛᱤ, ᱯᱟᱹᱨᱥᱤ, ᱥᱟᱶᱛᱟ, ᱫᱷᱚᱨᱚᱢ, ᱞᱟᱭᱼᱞᱟᱠᱪᱟᱨ, ᱟᱹᱨᱤᱪᱟᱹᱞᱤ, ᱱᱚᱣᱟ ᱠᱚ ᱡᱤᱭᱟᱹᱲ ᱫᱚᱦᱚᱭ ᱞᱟᱹᱜᱤᱫ ᱚᱞᱪᱤᱠᱤ ᱥᱮᱬᱟ ᱫᱚ ᱥᱮ ᱚᱞᱪᱤᱠᱤ ᱟᱯᱱᱟᱨ ᱞᱟᱹᱜᱤᱫ ᱜᱚᱨᱚᱡᱽ ᱥᱚᱫᱚᱨ ᱫᱚ ᱮᱠᱟᱞ ᱞᱟᱹᱠᱛᱤᱭᱟ᱾ ᱡᱮᱞᱮᱠᱟ ᱤᱝᱞᱤᱥ ᱯᱟᱹᱨᱥᱤ ᱚᱞ ᱞᱟᱹᱜᱤᱫ ᱨᱳᱢᱟᱱ ᱪᱤᱠᱤ ᱥᱮ ᱨᱳᱢᱟᱱ ᱞᱤᱯᱤ, ᱵᱟᱝᱞᱟ ᱯᱟᱹᱨᱥᱤ ᱚᱞ ᱞᱟᱹᱜᱤᱫ ᱵᱟᱝᱞᱟ ᱪᱤᱠᱤ ᱥᱮ ᱵᱟᱝᱞᱟ ᱞᱤᱯᱤ, ᱦᱤᱱᱫᱤ ᱯᱟᱹᱨᱥᱤ ᱚᱞ ᱞᱟᱹᱜᱤᱫ ᱫᱮᱵᱽᱱᱟᱜᱚᱨᱤ ᱪᱤᱠᱤ ᱥᱮ ᱫᱮᱵᱽᱱᱟᱜᱚᱨᱤ ᱞᱤᱯᱤ, ᱚᱱᱠᱟᱜᱮ ᱥᱟᱱᱛᱟᱲᱤ ᱯᱟᱹᱨᱥᱤ ᱚᱞ ᱞᱟᱹᱜᱤᱫ ᱚᱞᱪᱤᱠᱤ ᱞᱤᱯᱤ ᱫᱚ ᱜᱩᱨᱩ ᱜᱚᱢᱠᱮ ᱥᱤᱨᱡᱚᱱ ᱦᱚᱴᱚ ᱠᱟᱛᱮ ᱫᱤᱥᱚᱢ ᱥᱟᱱᱟᱢ ᱨᱮᱱ ᱥᱟᱱᱛᱟᱲ ᱦᱚᱲ ᱦᱚᱯᱚᱱ ᱠᱚ ᱥᱮ ᱟᱹᱫᱤᱵᱟᱹᱥᱤ ᱠᱚ ᱮᱢ ᱪᱟᱞ ᱦᱚᱴᱚ ᱟᱠᱟᱫ ᱵᱚᱱᱟ᱾ ᱱᱚᱣᱟ ᱚᱞᱪᱤᱠᱤ ᱚᱞ ᱟᱠᱷᱚᱨ ᱵᱮᱵᱚᱦᱟᱨ ᱠᱟᱛᱮ ᱥᱟᱱᱛᱟᱲᱤ ᱯᱟᱹᱨᱥᱤ ᱨᱮᱭᱟᱜ ᱥᱟᱱᱟᱢ ᱯᱟᱦᱴᱟ ᱜᱮ ᱟᱹᱰᱤ ᱡᱚᱛᱷᱟᱛ ᱥᱟᱺᱦᱤᱡ ᱥᱮ ᱯᱩᱥᱴᱟᱹᱣ ᱥᱟᱺᱦᱤᱡ ᱚᱞ ᱨᱟᱠᱟᱵᱚᱜᱼᱟ᱾ ᱥᱟᱱᱛᱟᱲᱤ ᱥᱩᱢᱩᱝ ᱫᱚ ᱵᱟᱝᱜᱮ, ᱚᱞᱪᱤᱠᱤ ᱚᱞ ᱟᱠᱷᱚᱨ ᱵᱮᱵᱚᱦᱟᱨ ᱠᱟᱛᱮ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱥᱟᱱᱟᱢ ᱯᱟᱹᱨᱥᱤ ᱠᱚᱜᱮ ᱵᱩᱴᱟᱹ ᱥᱟᱺᱦᱤᱡ ᱚᱞ ᱥᱚᱫᱚᱨ ᱜᱟᱱᱚᱜᱼᱟ᱾ ᱚᱱᱟ ᱥᱟᱶᱛᱮ ᱤᱝᱞᱤᱥ, ᱵᱟᱝᱞᱟ, ᱦᱤᱱᱫᱤ, ᱩᱲᱤᱭᱟ ᱮᱢᱟᱱ ᱯᱟᱹᱨᱥᱤ ᱠᱚᱦᱚᱸ ᱚᱞ ᱜᱟᱱᱚᱜᱼᱟ ᱟᱹᱰᱤ ᱡᱚᱛᱷᱟᱛ ᱥᱟᱺᱦᱤᱡ᱾ ᱱᱚᱣᱟ ᱦᱟᱦᱟᱲᱟ ᱥᱤᱨᱡᱚᱱ ᱠᱷᱟᱹᱛᱤᱨ ᱫᱚ ᱜᱩᱨᱩ ᱜᱚᱢᱠᱮ ᱜᱮ ᱟᱹᱰᱤ ᱥᱟᱭ ᱥᱟᱭ ᱥᱟᱨᱦᱟᱣ᱾ ᱱᱚᱝᱠᱟᱱ ᱵᱚᱸᱜᱟ ᱥᱤᱨᱡᱚᱱ ᱟᱵᱚ ᱠᱚ ᱛᱟᱞᱟᱨᱮ ᱮᱢ ᱪᱟᱞ ᱦᱚᱴᱚ ᱟᱠᱟᱫ ᱵᱚᱱᱟ, ᱡᱟᱦᱟᱸ ᱨᱮᱱᱟᱜ ᱥᱚᱦᱚᱡ ᱥᱚᱸᱫᱷᱟᱲ ᱛᱮᱫ ᱫᱚ ᱜᱚᱴᱟ ᱫᱷᱟᱹᱨᱛᱤ ᱟᱨ ᱫᱤᱥᱚᱢ ᱯᱟᱲᱟ ᱯᱟᱥᱱᱟᱣ ᱮᱱᱟ᱾ ᱮᱱᱛᱮ ᱨᱮᱦᱚᱸ ᱟᱵᱚᱱᱟᱜ ᱢᱚᱱᱮ ᱨᱮᱫᱚ ᱜᱚᱨᱚᱡᱽ ᱫᱚ ᱵᱟᱝ ᱥᱚᱫᱚᱨᱚᱜ ᱠᱟᱱᱟ ᱱᱚᱣᱟ ᱵᱚᱸᱜᱟ ᱥᱤᱨᱡᱚᱱ ᱟᱯᱱᱟᱨ ᱞᱟᱹᱜᱤᱫ ᱥᱮ ᱥᱮᱬᱟ ᱡᱚᱝ ᱞᱟᱹᱜᱤᱫ᱾ ᱛᱮᱦᱮᱧᱟᱜ ᱵᱷᱤᱰᱤᱭᱳ ᱨᱮᱫᱚ ᱚᱞᱪᱤᱠᱤ ᱨᱮᱱᱟᱜ ᱢᱟᱨᱟᱝ ᱚᱞ ᱥᱮ ᱪᱷᱟᱯᱟ ᱟᱠᱷᱚᱨ ᱚᱞ ᱠᱚ ᱚᱠᱟ ᱞᱮᱠᱟ ᱚᱞᱚᱜᱼᱟ ᱟᱨ ᱚᱠᱟ ᱞᱮᱠᱟ ᱟᱲᱟᱝᱚᱜᱼᱟ, ᱚᱱᱟ ᱵᱚᱱ ᱥᱮᱬᱟᱭᱟ᱾ ᱪᱷᱟᱯᱟ ᱟᱠᱷᱚᱨ ᱢᱮᱱᱫᱚ ᱚᱞᱪᱤᱠᱤ ᱨᱮᱭᱟᱜ ᱢᱟᱨᱟᱝ ᱚᱞ ᱟᱠᱷᱚᱨ ᱦᱚᱸ ᱵᱚᱱ ᱢᱮᱱ ᱫᱟᱲᱮᱭᱟᱜᱼᱟ, ᱡᱟᱦᱟᱸ ᱪᱤᱠᱤ ᱥᱮ ᱚᱞ ᱟᱠᱷᱚᱨ ᱠᱚ ᱵᱮᱵᱚᱦᱟᱨ ᱠᱟᱛᱮ ᱯᱩᱛᱷᱤ ᱯᱚᱛᱚᱵ, ᱪᱤᱴᱷᱤ ᱥᱟᱠᱟᱢ, ᱯᱟᱛᱷᱟᱢ ᱠᱚ, ᱦᱮᱱᱰᱵᱤᱞ ᱠᱚ ᱪᱷᱟᱯᱟ ᱥᱮ ᱯᱨᱤᱱᱴ ᱠᱟᱛᱮ ᱟᱵᱚ ᱠᱚᱴᱷᱮᱱ ᱥᱚᱫᱚᱨᱚᱜᱼᱟ, ᱚᱱᱟᱜᱮ ᱪᱷᱟᱯᱟ ᱟᱠᱷᱚᱨ ᱚᱞ ᱥᱮ ᱚᱞᱪᱤᱠᱤ ᱨᱮᱭᱟᱜ ᱢᱟᱨᱟᱝ ᱚᱞ ᱟᱠᱷᱚᱨ ᱵᱚᱱ ᱢᱮᱛᱟᱜ ᱠᱟᱱᱟ᱾ ᱛᱮᱦᱮᱧᱟᱜ ᱵᱷᱤᱰᱤᱭᱳ ᱨᱮᱱᱟᱜ ᱥᱟᱛᱟᱢ ᱮᱛᱚᱦᱚᱵ ᱢᱟᱲᱟᱝ ᱨᱮ ᱥᱟᱱᱟᱢ ᱠᱚᱴᱷᱮᱱ ᱟᱞᱮ ᱪᱮᱱᱮᱞ ᱯᱟᱦᱴᱟ ᱠᱷᱚᱱ ᱞᱟᱹᱭ ᱛᱮᱱᱟᱜ ᱫᱚ, ᱚᱞᱪᱤᱠᱤ ᱪᱮᱢᱮᱫ ᱚᱠᱛᱚ ᱱᱚᱣᱟ ᱪᱤᱠᱤ ᱡᱟᱦᱟᱸᱭ ᱢᱟᱦᱟᱱ ᱥᱤᱨᱡᱚᱱᱤᱭᱟᱹ ᱮ ᱥᱤᱨᱡᱚᱱ ᱟᱠᱟᱫᱟ ᱥᱮ ᱛᱮᱭᱟᱨ ᱥᱟᱹᱛ ᱠᱟᱛᱮ ᱫᱤᱥᱚᱢ ᱨᱮᱱ ᱥᱟᱱᱛᱟᱲ ᱦᱚᱲ ᱦᱚᱯᱚᱱ ᱠᱚ ᱞᱟᱹᱜᱤᱫ ᱮ ᱯᱟᱨᱥᱟᱞ ᱦᱚᱴᱚ ᱟᱠᱟᱫᱟ, ᱟᱨ ᱡᱟᱦᱟᱸᱭ ᱚᱱᱚᱞ ᱵᱚᱸᱜᱟ ᱠᱤᱱᱮ ᱫᱮᱵᱟ ᱥᱮᱵᱟ ᱟᱠᱟᱫ ᱠᱤᱱᱟ, ᱩᱱᱠᱩ ᱥᱟᱱᱟᱢ ᱠᱚᱴᱷᱮᱱ ᱵᱚᱱ ᱱᱮᱦᱚᱨᱚᱜ ᱢᱟ ᱟᱨ ᱛᱷᱩᱢ ᱫᱟᱲᱮ ᱵᱚᱱ ᱠᱚᱭ ᱡᱚᱝ ᱢᱟ᱾ ᱫᱮᱞᱟ ᱟᱫᱚ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱥᱟᱛᱟᱢ ᱵᱚᱱ ᱮᱛᱚᱦᱚᱵ ᱞᱮᱜᱮ᱾ ᱫᱮᱞᱟ ᱟᱫᱚ ᱵᱚᱱ ᱮᱛᱚᱦᱚᱵ ᱞᱮᱜᱮ ᱪᱤᱠᱤ ᱥᱮ ᱚᱞ ᱟᱠᱷᱚᱨ ᱠᱚᱨᱮᱱᱟᱜ ᱟᱲᱟᱝ ᱧᱩᱛᱩᱢ ᱠᱷᱚᱱ᱾ ᱮᱛᱚᱦᱚᱵ ᱨᱮᱫᱚ ᱚ, ᱚᱛ, ᱚᱜ, ᱚᱝ ᱚᱞ, ᱚᱱᱟ ᱛᱟᱭᱚᱢ ᱟ, ᱟᱠ, ᱟᱡ, ᱟᱢ, ᱟᱣ, ᱚᱱᱠᱟ ᱞᱮᱠᱟᱛᱮ ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱴ, ᱮᱱ, ᱮᱲ, ᱳ, ᱳᱴ, ᱳᱯ, ᱚᱝ, ᱳᱦ᱾ ᱢᱩᱪᱟᱹᱫ ᱩᱛᱟᱹᱨ ᱨᱮᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱱᱚᱣᱟ ᱢᱚᱬᱮ ᱜᱚᱴᱟᱝ ᱪᱤᱠᱤ ᱠᱚᱫᱚ ᱡᱟᱯᱟᱜ ᱪᱤᱠᱤ ᱵᱚᱱ ᱢᱮᱛᱟᱜ ᱠᱟᱱᱟ᱾ ᱯᱳᱭᱞᱳ ᱛᱮᱫᱚ ᱢᱤᱢᱤᱫᱴᱟᱝ ᱠᱟᱛᱮ ᱪᱤᱠᱤ ᱠᱚ ᱟᱲᱟᱝ ᱟᱛᱮ ᱧᱮᱞ ᱟᱨ ᱵᱚᱱ ᱟᱸᱡᱚᱢ ᱥᱮᱬᱟ ᱠᱮᱫᱟ᱾ ᱟᱫᱚ ᱱᱤᱛᱚᱜ ᱫᱚ ᱟᱨ ᱢᱤᱫ ᱫᱷᱟᱣ ᱢᱤᱫ ᱥᱟᱶᱛᱮ ᱥᱚᱫᱚᱨ ᱠᱟᱛᱮ ᱟᱨ ᱢᱤᱫ ᱫᱷᱟᱣ ᱟᱲᱟᱝ ᱞᱮᱠᱟᱛᱮ ᱵᱚᱱ ᱯᱟᱲᱦᱟᱣ ᱟᱸᱡᱚᱢᱟ᱾ ᱮᱛᱚᱦᱚᱵ ᱨᱮᱫᱚ ᱚ, ᱚᱛ, ᱚᱜ, ᱚᱝ ᱚᱞ, ᱚᱱᱟ ᱛᱟᱭᱚᱢ ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱴ, ᱮᱱ, ᱮᱲ, ᱳ, ᱳᱴ, ᱳᱯ, ᱳᱝ, ᱳᱦ᱾ ᱢᱩᱪᱟᱹᱫ ᱨᱮᱫᱚ ᱡᱟᱯᱟᱜ ᱥᱤᱠᱤ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱫᱚ ᱛᱮᱦᱮᱧᱟᱜ ᱵᱷᱤᱰᱤᱭᱳ ᱨᱮ ᱚᱞᱪᱤᱠᱤ ᱚᱞ ᱟᱠᱷᱚᱨ ᱥᱮ ᱞᱤᱯᱤ ᱨᱮᱱᱟᱜ ᱪᱷᱟᱯᱟ ᱟᱠᱷᱚᱨ ᱚᱞ ᱠᱚ ᱥᱮ ᱢᱟᱨᱟᱝ ᱚᱞ ᱟᱠᱷᱚᱨ ᱚᱞ ᱠᱚ ᱚᱠᱟ ᱞᱮᱠᱟ ᱚᱞᱚᱜᱼᱟ ᱟᱨ ᱚᱠᱟ ᱞᱮᱠᱟ ᱟᱲᱟᱝᱚᱜᱼᱟ, ᱚᱱᱟ ᱢᱟ ᱵᱚᱱ ᱧᱮᱞ ᱟᱨ ᱟᱸᱡᱚᱢ ᱥᱮᱬᱟ ᱠᱮᱫ ᱜᱮᱭᱟ᱾ ᱟᱫᱚ ᱚᱲᱟᱜ ᱠᱚᱨᱮ ᱚᱠᱛᱚ ᱚᱰᱚᱠ ᱠᱟᱛᱮ ᱱᱚᱣᱟ ᱠᱟᱹᱢᱤ ᱠᱚᱫᱚ ᱟᱨᱦᱚᱸ ᱞᱮᱛᱟᱲ ᱤᱫᱤ ᱛᱟᱵᱚᱱ ᱯᱮ, ᱛᱚᱵᱮ ᱟᱹᱱᱤᱡ ᱜᱮ ᱟᱲᱟᱝ ᱠᱚᱦᱚᱸ ᱯᱮ ᱩᱭᱦᱟᱹᱨ ᱜᱚᱫᱟ ᱟᱨ ᱚᱞ ᱠᱚᱦᱚᱸ ᱛᱟᱯᱮ ᱪᱮᱦᱨᱟ ᱪᱷᱟᱴ ᱧᱮᱞᱚᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱩᱱᱟᱹᱜ ᱜᱮ᱾ ᱱᱚᱣᱟ ᱛᱟᱭᱚᱢ ᱨᱮᱱᱟᱜ ᱵᱷᱤᱰᱤᱭᱳ ᱨᱮ ᱟᱨᱦᱚᱸ ᱱᱟᱣᱟ ᱥᱟᱛᱟᱢ ᱪᱮᱛᱟᱱ ᱟᱭᱢᱟ ᱜᱟᱞᱚᱪ ᱵᱚᱱ ᱟᱸᱡᱚᱢᱟ᱾ ᱟᱫᱚ ᱛᱮᱦᱮᱧᱟᱜ ᱵᱷᱤᱰᱤᱭᱳ ᱪᱮᱛᱟᱱ ᱟᱯᱮᱭᱟᱜ ᱡᱟᱦᱟᱱ ᱵᱟᱲᱟᱭ ᱛᱮᱱᱟᱜ ᱠᱩᱠᱞᱤ ᱠᱟᱛᱷᱟ ᱠᱚ ᱛᱟᱦᱮᱱ ᱠᱷᱟᱱ ᱥᱮ ᱟᱯᱮᱭᱟᱜ ᱵᱟᱲᱟᱭ ᱠᱟᱛᱷᱟ ᱠᱚ ᱟᱞᱮ ᱥᱟᱶ ᱦᱟᱹᱴᱤᱧ ᱥᱚᱫᱚᱨ ᱥᱟᱱᱟᱭᱮᱫ ᱯᱮ ᱠᱷᱟᱱ ᱠᱚᱢᱮᱱᱴ ᱵᱚᱠᱥ ᱨᱮ ᱚᱞ ᱥᱚᱫᱚᱨ ᱛᱟᱵᱚᱱ ᱯᱮ᱾ ᱚᱱᱟ ᱥᱟᱶᱛᱮ ᱞᱟᱭᱤᱠ, ᱥᱮᱭᱟᱨ, ᱥᱟᱵᱥᱠᱨᱟᱭᱤᱵ ᱦᱚᱸ ᱟᱞᱚ ᱵᱚᱱ ᱦᱤᱲᱤᱧ ᱢᱟ᱾ ᱱᱟᱯᱟᱭ ᱵᱚᱱ ᱛᱟᱦᱮᱱᱟ, ᱱᱟᱯᱟᱭ ᱞᱟᱹᱜᱤᱫ ᱵᱚᱱ ᱩᱭᱦᱟᱹᱨᱟ, ᱨᱟᱹᱥᱠᱟᱹ ᱢᱚᱱᱮ ᱟᱛᱮ ᱵᱚᱱ ᱥᱮᱬᱟ ᱤᱫᱤᱭᱟ᱾ ᱡᱚᱦᱟᱨ᱾